ᱱᱚᱸᱰᱮ ᱞᱮ ᱦᱮᱡ ᱠᱟᱱᱟ ᱥᱩᱯᱟᱨ ᱢᱟᱨᱠᱮᱴ ᱛᱮ᱾ ᱟᱫᱚ ᱦᱟᱹᱜᱤᱡ ᱞᱮ ᱥᱮ ᱫᱚ ᱱᱚᱸᱰᱮ ᱵᱟᱞᱮ ᱛᱟᱦᱮᱱᱟ, ᱱᱤᱛᱚᱜ ᱪᱟᱞᱟᱜ ᱟᱞᱮ ᱫᱩᱥᱨᱟ ᱜᱚᱰᱰᱟ᱾ चलो बेटा, हम बेटा बचाएंगे, कुछ नहीं होगा बेटा। ऐसे समझदार बेटा है तू, वेरी गुड। कुछ नहीं हुआ, चलो आज। ᱦᱮᱞᱳ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱢᱚᱡᱽ ᱫᱚ, ᱟᱹᱰᱤ ᱢᱚᱡᱽ ᱫᱚ ᱵᱟᱝ᱾ ᱤᱧ ᱨᱮᱱ ᱵᱟᱱᱟᱨ ᱜᱤᱫᱽᱨᱟᱹ ᱠᱤᱱ ᱨᱩᱣᱟᱹᱜ ᱠᱟᱱᱟ᱾ ᱟᱥᱟᱧ ᱫᱚᱦᱚᱭᱮᱫ ᱠᱟᱱᱟ ᱟᱯᱮ ᱥᱟᱱᱟᱢ ᱠᱚ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱟᱹᱰᱤ ᱥᱟᱨᱦᱟᱣ ᱤᱧᱟᱹᱜ ᱵᱞᱚᱜ ᱠᱚ ᱧᱮᱞ ᱞᱟᱹᱜᱤᱫ ᱛᱮ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜ ᱠᱟᱱᱟ ᱟᱨ ᱯᱮ ᱠᱩᱥᱤᱭᱟᱜ ᱠᱟᱱᱟ᱾ ᱛᱚ ᱡᱟᱦᱟᱸᱭ ᱜᱮ ᱱᱟᱣᱟ ᱪᱮᱱᱮᱞ ᱯᱮ ᱧᱮᱞᱮᱫ ᱠᱟᱱ ᱠᱷᱟᱱ ᱫᱟᱭᱟ ᱠᱟᱛᱮ ᱞᱟᱭᱤᱠ, ᱠᱚᱢᱮᱱᱴ ᱟᱨ ᱥᱮᱭᱟᱨ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱯᱮ ᱟᱨ ᱚᱱᱟ ᱵᱮᱞ ᱟᱭᱠᱚᱱ ᱦᱚᱸ ᱫᱟᱵᱟᱣ ᱯᱮ, ᱛᱟᱠᱤ ᱞᱟᱦᱟᱨᱮ ᱟᱯᱮ ᱯᱮ ᱧᱮᱞ ᱫᱟᱲᱮᱭᱟᱜ᱾ ᱚᱠᱟᱭᱱᱟᱢ ᱵᱟᱹᱵᱩ ᱨᱮ? ᱟᱞᱮ ᱫᱚ ᱱᱚᱸᱰᱮ ᱞᱮ ᱦᱮᱡ ᱠᱟᱱᱟ ᱥᱩᱯᱟᱨ ᱢᱟᱨᱠᱮᱴ ᱛᱮ᱾ ᱵᱟᱨᱭᱟ ᱜᱤᱫᱽᱨᱟᱹᱧ ᱟᱹᱜᱩ ᱟᱠᱟᱫ ᱠᱤᱱᱟ, ᱟᱡᱠᱟᱞ ᱥᱟᱢᱟᱱᱤᱧ ᱠᱤᱨᱤᱧ ᱞᱟᱹᱜᱤᱫ ᱵᱚᱞᱮ᱾ ᱟᱫᱚᱞᱮ ᱧᱮᱞ ᱵᱟᱲᱟᱭᱮᱫᱟ, ᱛᱤᱦᱤᱧ ᱜᱮᱞᱮ ᱦᱤᱡᱩᱜ ᱠᱟᱱᱟ, ᱵᱟᱞᱮ ᱦᱮᱡ ᱵᱟᱲᱟ ᱟᱠᱟᱱᱟ᱾ ᱡᱚᱛᱚ ᱦᱚᱲ ᱠᱚ ᱵᱟᱹᱜᱤ ᱪᱟᱵᱟ ᱟᱠᱟᱫ ᱞᱮᱭᱟ, ᱟᱞᱮ ᱢᱚᱛᱚ ᱢᱮᱱᱟᱜ ᱞᱮᱭᱟ᱾ ᱟᱫᱚ ᱚᱱᱟᱛᱮ ᱞᱮ ᱦᱮᱡ ᱠᱟᱱᱟ᱾ ᱟᱫᱚᱞᱮ ᱥᱟᱢᱟᱱ ᱞᱮ ᱠᱤᱨᱤᱧ ᱫᱟᱲᱮᱭᱟᱜᱼᱟ ᱥᱮ ᱵᱟᱞᱮ ᱠᱤᱨᱤᱧ ᱫᱟᱲᱮᱭᱟᱜᱼᱟ, ᱠᱤᱨᱤᱧ ᱢᱟᱞᱮ ᱠᱤᱨᱤᱧ ᱜᱮ, ᱤᱫᱤ ᱫᱟᱲᱮᱭᱟᱜᱼᱟ ᱞᱮ ᱥᱮ ᱵᱟᱞᱮ ᱤᱫᱤ ᱫᱟᱲᱮᱭᱟᱜᱼᱟ᱾ ᱟᱨ ᱱᱚᱸᱰᱮ ᱫᱚ ᱯᱟᱹᱦᱤᱞᱤ ᱵᱟᱨᱤᱧ ᱦᱤᱡᱩᱜ ᱠᱟᱱᱟ, ᱱᱚᱣᱟ ᱫᱚ ᱥᱩᱯᱟᱨ ᱢᱟᱨᱠᱮᱴ ᱠᱚ ᱢᱮᱛᱟᱜ ᱠᱟᱱᱟ᱾ ᱟᱫᱚ ᱦᱟᱹᱜᱤᱡ ᱞᱮ ᱠᱤᱨᱤᱧᱟ ᱟᱨ ᱱᱩᱠᱤᱱ ᱜᱤᱫᱽᱨᱟᱹ ᱞᱟᱹᱜᱤᱫ ᱡᱚᱢᱟᱜ ᱠᱚ᱾ ᱮ ᱵᱮᱴᱟ, ᱚᱸᱰᱮ ᱠᱷᱚᱡ ᱥᱟᱥᱟᱵ ᱵᱚᱱ ᱟᱹᱜᱩᱭᱟ ᱛᱷᱟᱭᱞᱟ᱾ ᱢᱮᱜᱤ ᱞᱮ ᱞᱮᱸᱜᱮ᱾ ᱦᱮᱸ᱾ ᱛᱚ ᱵᱟᱨᱭᱟ ᱜᱤᱫᱽᱨᱟᱹ ᱟᱹᱜᱩ ᱟᱠᱟᱫ ᱠᱤᱱᱟᱹᱧ ᱟᱨ ᱥᱟᱢᱟᱱ ᱠᱚ ᱪᱟᱵᱟ ᱪᱟᱵᱟ ᱟᱠᱟᱱ ᱛᱟᱞᱮᱭᱟ᱾ ᱮᱥᱮ ᱫᱚ ᱱᱚᱸᱰᱮ ᱵᱟᱞᱮ ᱛᱟᱦᱮᱱᱟ, ᱱᱤᱛᱚᱜ ᱪᱟᱞᱟᱜ ᱟᱞᱮ ᱫᱩᱥᱨᱟ ᱜᱚᱰᱰᱟ᱾ मम्मी, इधर आओ तो। ᱩᱱᱤ ᱜᱤᱫᱽᱨᱟᱹ ᱢᱟ ᱮᱱᱮᱡ ᱵᱟᱲᱟᱭ᱾ ए, कहाँ रखने वाला ट्रॉली? ये वाला। और इधर क्या लेंगे? इधर, इधर आओ, तुम्हारे लिए स्पेशल है, देखो। क्या लेगा बोलो? क्या लेगा इधर में? हाँ, बाबू के लिए, आप तुम्हारे लिए। देखो, ऊपर देखो। इधर। उठो, उतना बड़ा। देखिए, ट्रॉली चाहिए ना? मम्मी, ये लो ना। कौन वाला लेंगे? ये। उठो। मम्मी, लो ना। मम्मी, ये बिस्किट लेंगे, हाँ। बिस्किट नहीं लेंगे। पीछे ले, फिर रख दो उसको। या फेंक दो इधर, बाहर फेंक दो। क्या? हाँ, लेंगे, ले तो रहे। ᱥᱩᱯᱟᱨ ᱢᱟᱨᱠᱮᱴ ᱞᱮ ᱦᱮᱡ ᱟᱠᱟᱱᱟ᱾ ᱢᱟᱨᱟᱝ ᱵᱟᱹᱵᱩ ᱛᱟᱹᱠᱤᱱ, ᱵᱟᱹᱵᱩ ᱱᱚᱰᱮ ᱧᱩᱭ ᱞᱟᱜᱟᱣᱱᱟ᱾ ᱠᱷᱩᱜ ᱮᱫ ᱠᱟᱱᱟ, ᱟᱫᱚ ᱜᱤᱫᱽᱨᱟᱹ ᱮᱱᱦᱚᱸ ᱵᱟᱠᱚ ᱵᱩᱡᱷᱟᱹᱣᱟ ᱵᱚᱞᱮ, ᱮᱱᱦᱚᱸᱭ ᱡᱚᱢᱮᱫ ᱠᱟᱱ ᱜᱮᱭᱟ᱾ ᱟᱨ ᱯᱟᱹᱦᱞᱤ ᱵᱟᱨᱤᱧ ᱦᱮᱡ ᱞᱮᱜᱟᱜ ᱠᱟᱱᱟ ᱱᱚᱣᱟ ᱥᱩᱯᱟᱨ ᱢᱟᱨᱠᱮᱴ, ᱱᱚᱜᱼᱚᱭ ᱱᱚᱰᱮ᱾ ᱵᱟᱹᱧ ᱦᱮᱡ ᱵᱟᱲᱟᱣ ᱠᱟᱱᱟ, ᱜᱤᱫᱽᱨᱟᱹ ᱥᱚᱸᱜᱮ ᱛᱮ ᱯᱟᱹᱦᱞᱤ ᱵᱟᱨ ᱞᱮ ᱦᱤᱡᱩᱜ ᱠᱟᱱᱟ᱾ ᱟᱨ ᱱᱩᱠᱤᱱ ᱞᱟᱹᱜᱤᱫ ᱯᱮᱢᱯᱟᱥ ᱠᱤᱱ ᱠᱤᱨᱤᱧ ᱠᱮᱫᱟ, ᱟᱨ ᱱᱩᱠᱤᱱ ᱞᱟᱹᱜᱤᱫ ᱡᱚᱢᱟᱜ ᱠᱚᱧ ᱠᱤᱨᱤᱧ ᱠᱮᱫᱟ᱾ ᱜᱤᱫᱽᱨᱟᱹ ᱥᱚᱸᱜᱮ ᱫᱚ ᱠᱷᱟᱹᱞᱤ ᱡᱚᱢᱟᱜ ᱟᱨ ᱯᱮᱢᱯᱟᱥ ᱜᱮ ᱠᱤᱨᱤᱧ ᱵᱟᱲᱟᱭ ᱢᱮ᱾ ᱟᱨ ᱟᱞᱮ ᱢᱚᱛᱚ ᱢᱮᱱᱟᱜ ᱞᱮᱭᱟ ᱱᱤᱛᱚᱜ, ᱥᱟᱱᱟᱢ ᱦᱚᱲ ᱠᱚ ᱧᱤᱨ ᱵᱟᱹᱜᱤ ᱪᱟᱵᱟᱣ ᱟᱠᱟᱫ ᱞᱮᱭᱟ᱾ ᱟᱨ ᱵᱟᱹᱵᱩ ᱟᱡ ᱱᱟᱹᱱᱤ ᱦᱮᱡ ᱠᱟᱱᱟ ᱟᱞᱮ ᱴᱷᱮᱡ, ᱨᱩᱣᱟᱹ ᱤᱭᱟᱹ ᱛᱮᱞᱮ ᱠᱷᱚᱡᱽ ᱠᱟᱫᱮᱭᱟ᱾ ᱩᱱᱤ ᱫᱚ ᱦᱟᱱᱛᱮ ᱥᱤ ᱯᱟᱨᱠ ᱥᱮᱫ ᱪᱟᱞᱟᱣ ᱮᱱᱟ, ᱟᱨ ᱤᱧ ᱫᱚ ᱵᱟᱹᱧ ᱪᱟᱞᱟᱣ ᱞᱮᱱᱟ᱾ ᱮᱱᱟᱱ ᱠᱷᱚᱡ ᱵᱟᱞᱮ ᱥᱟᱹᱛᱟᱹᱜ ᱠᱟᱱᱟ, ᱵᱮᱝᱠ ᱛᱮ ᱪᱟᱞᱟᱜ ᱨᱮᱱᱟᱜ ᱛᱟᱦᱮᱸ ᱠᱟᱱ ᱛᱤᱧᱟᱹ, ᱮᱞᱟᱦᱟᱵᱟᱫᱽ ᱵᱮᱝᱠ ᱨᱮ, ᱚᱱᱟ ᱠᱞᱳᱡᱽ ᱠᱟᱱ ᱛᱤᱧᱟᱹ, ᱛᱚ ᱚᱸᱰᱮ ᱦᱚᱸ ᱵᱟᱞᱮ ᱪᱟᱞᱟᱣ ᱫᱟᱲᱮᱭᱟᱫᱟ᱾ ᱟᱫᱚ ᱪᱚᱞᱚ ᱱᱚᱸᱰᱮ ᱞᱮ ᱦᱮᱡ ᱮᱱᱟ, ᱱᱚᱸᱰᱮ ᱛᱷᱚᱲᱟ ᱜᱟᱱ ᱞᱮ ᱧᱮᱞ ᱠᱮᱫᱟ ᱥᱟᱢᱟᱱ ᱠᱚ, ᱟᱫᱚ ᱱᱩᱠᱤᱱ ᱞᱟᱹᱜᱤᱫ ᱜᱮ ᱥᱟᱢᱟᱱ ᱠᱚᱧ ᱠᱤᱨᱤᱧ ᱠᱮᱫᱟ᱾ ᱟᱨ ᱱᱤᱛᱚᱜ ᱥᱟᱢᱟᱱ ᱢᱟ ᱟᱭᱢᱟ ᱦᱩᱭᱮᱱ ᱛᱟᱞᱮ, ᱦᱚᱸᱜᱼᱚᱭ ᱱᱚᱸᱰᱮ, ᱦᱚᱸᱜᱼᱚᱭ ᱚᱸᱰᱮ ᱛᱟᱞᱮ ᱥᱟᱢᱟᱱ ᱡᱷᱚᱞᱟ ᱨᱮ, ᱦᱚᱸᱜᱼᱚᱭ ᱱᱚᱸᱰᱮ ᱛᱟᱞᱮ᱾ ᱟᱨ ᱱᱤᱛᱚᱜ ᱫᱚ ᱪᱤᱠᱟ ᱪᱟᱞᱟᱜ ᱟᱞᱮ? ᱱᱟᱹᱱᱤ ᱦᱟᱱᱛᱮ ᱠᱷᱚᱡ ᱦᱤᱡᱩᱜᱼᱟ, ᱩᱱᱤ ᱞᱮ ᱠᱚᱭᱚᱜ ᱜᱮᱭᱟ, ᱛᱚᱵᱮ ᱛᱚ ᱞᱮ ᱪᱟᱞᱟᱜᱼᱟ᱾ ᱩᱱᱤ ᱛᱤᱨᱮ ᱪᱚᱭ ᱦᱤᱡᱩᱜ ᱵᱟᱭ ᱦᱤᱡᱩᱜ, ᱛᱚ ᱩᱱᱟᱹᱜ ᱜᱷᱟᱹᱲᱤᱡ ᱟᱞᱮ ᱫᱚ ᱱᱚᱸᱰᱮ ᱞᱮ ᱛᱤᱸᱜᱩ ᱠᱚᱜᱼᱟ᱾ ᱥᱮ ᱥᱮ ᱵᱟᱹᱭ ᱵᱟᱹᱭ ᱛᱮᱞᱮ ᱪᱟᱞᱟᱣ ᱡᱟᱨᱣᱟᱜᱼᱟ᱾ Super market. Mummy, तुम तो ऐसे थी। मम्मी, मेरे तो पानी पीना है। ᱥᱟᱢᱟᱱ ᱞᱮ ᱠᱤᱨᱤᱧ ᱠᱮᱫᱟ ᱟᱨ ᱛᱟᱲᱟᱢ ᱛᱮᱞᱮ ᱦᱤᱡᱩᱜ ᱠᱟᱱᱟ᱾ ᱢᱟᱹᱡᱷᱤ ᱛᱷᱟᱱ ᱴᱷᱮᱡ ᱞᱮ ᱯᱷᱮᱰ ᱮᱱᱟ᱾ ᱟᱨ ᱛᱚ ᱟᱹᱰᱤ ᱠᱚᱥᱴᱚ ᱛᱟᱲᱟᱢ ᱟᱹᱜᱩ ᱦᱩᱭᱩᱜ ᱠᱟᱱᱟ, ᱵᱟᱨᱭᱟ ᱜᱤᱫᱽᱨᱟᱹ ᱟᱨᱦᱚᱸ ᱥᱟᱢᱟᱱ ᱠᱚ ᱴᱷᱟᱢᱟᱭ ᱴᱷᱩᱠᱟᱹᱭ᱾ ᱟᱨ ᱮᱱᱦᱚᱸ ᱵᱚᱞᱮ ᱱᱚᱜᱼᱚᱭ ᱵᱷᱤᱰᱤᱭᱳ ᱵᱟᱹᱧ ᱥᱩᱴ ᱫᱟᱲᱮᱭᱟᱜ ᱠᱟᱱᱟ, ᱮᱱᱦᱚᱸ ᱥᱩᱴ ᱞᱟᱹᱜᱤᱫ ᱤᱧ ᱠᱩᱨᱩᱢᱩᱴᱩᱭᱮᱫ ᱠᱟᱱᱟ ᱵᱚᱞᱮ᱾ ᱯᱩᱨᱟᱹᱧ ᱞᱟᱸᱜᱟ ᱪᱟᱵᱟᱣ ᱠᱟᱱᱟ᱾ ᱦᱚᱸ, ᱱᱚᱸᱰᱮ ᱡᱷᱩᱞᱟ ᱦᱚᱸ ᱱᱚᱝᱠᱟᱧ ᱟᱠᱟᱣ ᱠᱟᱜᱼᱟ᱾ ᱦᱳᱭ, ᱚᱱᱟᱨᱮ ᱱᱩᱭ ᱠᱤᱱ ᱞᱟᱹᱜᱤᱫ ᱡᱚᱢᱟᱜ ᱠᱚ ᱢᱮᱱᱟᱜᱼᱟ, ᱦᱟᱹᱜᱤᱡ ᱠᱚ ᱢᱮᱱᱟᱜᱼᱟ᱾ ᱟᱨ ᱚᱱᱠᱟᱧ ᱦᱮᱡ ᱟᱹᱜᱩᱭᱮᱫᱮ ᱠᱟᱱᱟ, ᱱᱩᱭ ᱜᱤᱫᱽᱨᱟᱹ ᱦᱚᱸ ᱠᱟᱡᱟᱠᱮ ᱦᱟᱢᱟᱞ ᱠᱟᱱᱟ᱾ ᱦᱚᱯᱚᱱ ᱫᱤᱫᱤ ᱢᱟᱭ ᱪᱟᱞᱟᱣᱮᱱ᱾ ᱟᱨ मम्मी, तुम मुर्गी तो पकड़ा दो। मुर्गी कैसे पकड़ेंगे? ᱜᱤᱫᱽᱨᱟᱹᱭ ᱵᱟᱹᱵᱩ ᱦᱚᱸ ᱢᱚᱡᱽ ᱵᱟᱭ ᱟᱹᱭᱠᱟᱹᱣᱮᱫ ᱠᱟᱱᱛᱮ ᱡᱟᱹᱥᱛᱤ ᱧᱚᱜ ᱮ ᱨᱟᱜᱟ, ᱵᱚᱫᱢᱟᱥ᱾ ᱪᱚᱞᱚ ᱵᱮᱴᱟ᱾ ᱱᱚᱝᱠᱟ ᱛᱮᱵᱚᱱ ᱪᱟᱞᱟᱜᱼᱟ, ᱚᱱᱠᱟᱛᱮ ᱞᱚᱥᱚᱫ ᱜᱮᱭᱟ᱾ ᱢᱚᱡᱽ ᱛᱮ ᱵᱮᱴᱟ, ᱦᱮᱸ? ऐसे करो, ऐसे करो, ऐसे करो और ऐसे करो। हाँ बेटा, बचाएंगे, कुछ नहीं होगा बेटा। ऐसे समझदार बेटा है तू, वेरी गुड। कुछ नहीं हुआ, चलो आज। हाँ देखो ना, कहाँ कुछ हुआ, देखो। चलो, चलो। नहीं भींगा है, देखो हम देख लिए, चलो। हाँ, दिला, दिला। मम्मी, मम्मी, पानी पीना है। मम्मी, पानी। लगाते नो। मम्मी, हम थक गया। थक गया? अच्छा, उधर में बैठेंगे, इसके बाद जाएंगे। चलो आओ, उधर में बैठेंगे। ᱟᱪᱪᱷᱟ, ᱦᱟᱱᱛᱮ ᱨᱮᱵᱚᱱ ᱡᱤᱨᱟᱹᱜᱼᱟ, ᱫᱮᱞᱟ ᱡᱤᱨᱟᱹᱜ ᱟᱵᱚᱱ᱾ ᱱᱩᱠᱩ ᱪᱤᱱᱴᱤ ᱵᱮᱴᱟ, ᱴᱟᱱᱰᱟ ᱠᱟᱨᱚ᱾ ᱦᱮᱸ᱾ ᱱᱩᱭ ᱦᱚᱸᱭ ᱨᱩᱣᱟᱹ ᱧᱚᱜᱚᱜ ᱠᱟᱱᱟ, ᱠᱷᱩᱜ ᱫᱟᱭ, ᱢᱟᱸᱫᱟᱜ ᱠᱟᱱᱟᱭ᱾ तुमको बोले आइसक्रीम मत लो बेटा, तुम नहीं समझता है। हाँ? हाँ बेटा। हाँ? नहीं, नहीं। पानी तो यहाँ नहीं लाए हैं, घर में है पानी। मम्मी, नहीं, मम्मी, जल्दी, मम्मी। ᱦᱮᱸ ᱢᱟ ᱛᱚᱵᱮ ᱜᱟᱛᱮ ᱠᱚ, ᱵᱞᱚᱜ ᱱᱚᱰᱮ ᱜᱤᱧ ᱢᱩᱪᱟᱹᱫ ᱠᱮᱫᱟ᱾ ᱟᱥᱟᱧ ᱫᱚᱦᱚ ᱠᱮᱫᱟ ᱟᱯᱮ ᱵᱞᱚᱜ ᱯᱮ ᱠᱩᱥᱤᱭᱟᱫᱟ, ᱟᱨ ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱟᱨ ᱱᱟᱣᱟ ᱱᱟᱣᱟ ᱵᱞᱚᱜ ᱨᱮᱵᱚᱱ ᱧᱟᱯᱟᱢᱟ᱾ ᱴᱷᱤᱠ ᱜᱮᱭᱟ, ᱵᱟᱭ ᱵᱟᱭ᱾